ᱟᱫᱚ ᱵᱚᱭᱦᱟ ᱠᱚ, ᱡᱷᱟᱲᱠᱷᱚᱸᱰ ᱨᱮ ᱱᱤᱛᱚᱜ ᱫᱚ ᱵᱷᱟᱥᱟ ᱨᱮᱭᱟᱜ ᱥᱚᱲᱮ ᱪᱟᱞᱟᱜ ᱠᱟᱱᱟ᱾ ᱥᱚᱨᱠᱟᱨ ᱜᱮᱭ ᱵᱷᱩᱞ ᱮᱫᱟ᱾ ᱚᱠᱚᱭ ᱥᱚᱨᱠᱟᱨ? ᱥᱟᱱᱛᱟᱲ ᱥᱚᱨᱠᱟᱨ ᱜᱮ᱾ ᱮᱱᱠᱷᱟᱱ ᱟᱵᱚ ᱮᱴᱟᱜ ᱮᱴᱟᱜ ᱨᱟᱡᱽ ᱨᱮᱵᱚᱱ ᱢᱮᱱᱟ, ᱟᱥᱟᱢ ᱨᱮ, ᱵᱟᱝᱜᱟᱞ ᱨᱮ, ᱵᱤᱦᱟᱨ ᱨᱮ, ᱩᱲᱤᱥᱥᱟ ᱨᱮ ᱵᱚᱱ ᱢᱮᱱᱟ, ᱱᱩᱠᱩ ᱫᱤᱠᱩ ᱥᱚᱨᱠᱟᱨ, ᱫᱤᱠᱩ ᱱᱮᱛᱟ, ᱫᱤᱠᱩ MLA, MP, ᱱᱩᱠᱩ ᱢᱟ ᱟᱞᱮ ᱠᱚ ᱮᱲᱮᱭᱮᱫ ᱞᱮᱭᱟ ᱥᱟᱱᱛᱟᱲ ᱦᱩᱭ ᱠᱟᱛᱮ᱾ ᱚᱸᱰᱮ ᱡᱷᱟᱲᱠᱷᱚᱸᱰ ᱨᱮᱢᱟ ᱥᱟᱱᱛᱟᱲ ᱜᱮ ᱥᱚᱨᱠᱟᱨ, ᱥᱟᱱᱛᱟᱲ ᱜᱮ ᱮᱲᱮ ᱠᱚ ᱰᱷᱮᱨ ᱢᱟ᱾ ᱥᱟᱱᱛᱟᱲ ᱜᱮ ᱵᱮᱜᱚᱨ ᱯᱟᱲᱦᱟᱜ ᱛᱮ ᱰᱷᱮᱨ ᱢᱮᱱᱟᱜ ᱠᱚᱣᱟ, ᱚᱱᱯᱟᱲ ᱢᱮᱱᱟᱜ ᱠᱚᱣᱟ ᱰᱷᱮᱨ᱾ ᱟᱨ ᱱᱤᱛᱚᱜ ᱵᱷᱟᱥᱟ ᱢᱟᱭ ᱥᱚᱲᱮᱭᱮᱫ ᱠᱟᱱ ᱜᱮ᱾ ᱟᱨᱮ, ᱟᱨ ᱡᱩᱫᱤ ᱱᱚᱰᱮ ᱡᱟᱦᱟᱸ ᱫᱚ ᱚᱸᱰᱮ ᱦᱮᱢᱚᱱᱛ ᱥᱚᱨᱮᱱ ᱢᱮᱱᱟᱭᱟ, ᱩᱱᱤ ᱢᱮᱱ ᱞᱮᱠᱷᱟᱱ ᱜᱮ ᱢᱟᱱᱮ ᱡᱟᱹᱯᱤᱫ ᱵᱮᱨᱮᱫᱚᱜᱼᱟᱭ ᱟᱨ ᱚᱣᱟᱨᱰᱟᱨ ᱟᱨ ᱥᱟᱱᱛᱟᱞᱤ ᱵᱷᱟᱥᱟ ᱮᱦᱚᱵᱚᱜᱼᱟ᱾ ᱟᱨᱮ ᱵᱷᱟᱭ, ᱥᱟᱱᱛᱟᱞᱤ ᱛᱮ ᱠᱚ ᱨᱚᱲ ᱞᱮᱠᱷᱟᱱ ᱡᱚᱛᱚ ᱦᱚᱲ ᱛᱤᱱᱟᱹᱜ ᱨᱟᱹᱥᱠᱟᱹ ᱟᱹᱭᱠᱟᱹᱣ ᱠᱚᱣᱟ, ᱛᱤᱱᱟᱹᱜ ᱢᱚᱡᱽ ᱟᱹᱭᱠᱟᱹᱜᱼᱟ᱾ ᱮᱭᱟᱨᱯᱳᱨᱴ ᱨᱮ, ᱯᱞᱟᱴᱯᱷᱚᱨᱢ ᱨᱮ, ᱨᱮᱞᱣᱮ ᱯᱞᱟᱴᱯᱷᱚᱨᱢ ᱨᱮ, ᱟᱨ ᱢᱤᱫᱴᱮᱱ ᱩᱠᱤᱞ, ᱡᱟᱡᱽ ᱨᱚᱲᱟᱭ ᱥᱟᱱᱛᱟᱞᱤ ᱛᱮ, ᱟᱨ ᱰᱤᱵᱮᱴᱚᱜᱼᱟ ᱠᱤᱱ, ᱠᱮᱥ ᱠᱤᱱ ᱞᱟᱹᱲᱦᱟᱹᱭᱚᱜᱼᱟ ᱥᱟᱱᱛᱟᱞᱤ ᱛᱮ᱾ ᱟᱨ ᱵᱷᱟᱭ, ᱯᱷᱤᱞᱢ ᱴᱤᱠᱤᱴ ᱮᱢ ᱪᱟᱞᱟᱜᱼᱟ, ᱟᱢᱟᱜ ᱵᱟᱥ ᱨᱮ, ᱠᱚᱱᱴᱟᱠᱴᱟᱨ ᱨᱮ, ᱟᱢᱟᱜ ᱥᱟᱱᱟᱢ ᱡᱟᱭᱜᱟ ᱨᱮᱜᱮ᱾ ᱟᱨ ᱵᱷᱟᱭ, ᱟᱵᱚᱨᱮᱱ ᱥᱟᱱᱛᱟᱞ ᱦᱤᱨᱳ ᱠᱚᱣᱟᱜ ᱯᱳᱥᱴᱟᱨ ᱮᱠᱫᱚᱢ ᱛᱮ ᱞᱟᱹᱴᱩ ᱞᱟᱹᱴᱩ ᱪᱷᱟᱯᱟ ᱛᱟᱦᱮᱸ ᱠᱚᱜᱼᱟ, ᱨᱟᱸᱪᱤ ᱨᱮ, ᱫᱷᱟᱱᱵᱟᱫᱽ ᱨᱮ, ᱟᱨ ᱟᱵᱚᱣᱟᱜ ᱡᱟᱢᱥᱮᱫᱽᱯᱩᱨ ᱨᱮ, ᱟᱨ ᱡᱚᱛᱚ ᱥᱚᱦᱚᱨ ᱨᱮᱜᱮ ᱟᱵᱚᱨᱮᱱ ᱦᱤᱨᱳ᱾ ᱟᱨ ᱚᱸᱰᱮ ᱢᱟ ᱟᱵᱚᱨᱮᱱ ᱦᱤᱨᱳᱣᱟᱜ ᱯᱳᱥᱴᱟᱨ ᱜᱮ ᱵᱟᱹᱱᱩᱜᱼᱟ, ᱚᱞᱪᱤᱠᱤ ᱨᱮᱭᱟᱜ ᱯᱳᱥᱴᱟᱨ ᱜᱮ ᱵᱟᱹᱱᱩᱜᱼᱟ᱾ ᱢᱟᱱᱮ ᱚᱠᱟ ᱞᱮᱠᱟᱱ ᱡᱷᱟᱲᱠᱷᱚᱸᱰ? ᱢᱟᱱᱮ ᱡᱟᱦᱟᱸ ᱞᱮᱠᱟ ᱜᱮᱵᱚᱱ ᱢᱮᱱ, ᱱᱤᱛᱚᱜ ᱱᱤᱛ ᱨᱮᱦᱚᱸ ᱚᱸᱰᱮ ᱫᱚ ᱦᱤᱱᱫᱤ ᱜᱮ ᱢᱮᱱᱟᱜᱼᱟ᱾ ᱢᱟᱱᱮ ᱡᱷᱟᱲᱠᱷᱚᱸᱰ ᱨᱮᱫᱚ, ᱢᱟᱱᱮ ᱡᱷᱟᱲᱠᱷᱚᱸᱰ ᱨᱮᱫᱚ ᱟᱨ ᱡᱚᱛᱚ ᱠᱷᱚᱱ ᱞᱟᱹᱴᱩ ᱢᱟ, ᱞᱟᱹᱴᱩ ᱵᱟᱹᱲᱤᱡ ᱢᱟ ᱱᱚᱰᱮ ᱢᱟ ᱟᱵᱚ ᱢᱟ ᱪᱮᱫ ᱵᱚ ᱢᱮᱱᱟ, ᱟᱵᱚᱨᱮᱱ ᱥᱟᱱᱛᱟᱲ ᱜᱮ ᱵᱟᱠᱚ ᱠᱷᱚᱡᱚᱜᱚᱜ ᱠᱟᱱᱟ ᱥᱟᱱᱛᱟᱞᱤ ᱛᱮ ᱟᱨ ᱚᱞᱪᱤᱠᱤ ᱫᱚ᱾ ᱚᱱᱟ ᱞᱟᱹᱜᱤᱫ ᱛᱮᱜᱮ ᱛᱟᱭᱱᱚᱢ ᱢᱮᱱᱟᱜᱼᱟ᱾ ᱛᱚ ᱤᱧ ᱫᱚᱧ ᱢᱮᱱᱫᱟ, ᱥᱚᱨᱠᱟᱨ ᱮ ᱢᱮᱱ ᱞᱮᱠᱷᱟᱱ ᱛᱩᱨᱟᱹᱱᱛ ᱮ ᱠᱚᱨᱟᱣ ᱫᱟᱲᱮᱭᱟᱜᱼᱟ, ᱛᱩᱨᱟᱹᱱᱛ᱾ ᱩᱱᱤ ᱴᱷᱮᱱ ᱱᱚᱣᱟ ᱯᱟᱣᱟᱨ ᱢᱮᱱᱟᱜᱼᱟ, ᱛᱩᱨᱟᱹᱱᱛ ᱥᱚᱨᱠᱟᱨ ᱢᱟᱱᱮ ᱥᱟᱱᱛᱟᱞᱤ ᱵᱷᱟᱥᱟᱭ ᱞᱟᱜᱟᱣ ᱫᱟᱲᱮᱭᱟᱜᱼᱟ᱾